ᱟᱨᱦᱚᱸ ᱟᱹᱰᱤ ᱟᱹᱰᱤ ᱫᱤᱥᱚᱢ ᱢᱮᱱᱟᱜᱼᱟ ᱡᱟᱦᱟᱸ ᱨᱮᱫᱚ ᱪᱟᱞᱟᱣ ᱨᱮᱱᱟᱜ ᱥᱚᱢᱵᱷᱚᱵᱚᱱᱟ ᱦᱩᱭ ᱫᱟᱲᱮᱭᱟᱜᱼᱟ᱾ ᱛᱚ ᱚᱸᱰᱮ ᱪᱟᱞᱟᱣ ᱠᱟᱛᱮ ᱪᱮᱫ ᱞᱮᱠᱟᱱᱟᱜ ᱴᱟᱠᱟ ᱯᱚᱭᱥᱟ ᱥᱮ ᱠᱟᱹᱣᱰᱤ ᱵᱚᱱ ᱵᱮᱵᱚᱦᱟᱨᱟ, ᱚᱱᱟ ᱵᱚᱱ ᱯᱟᱲᱦᱟᱣ ᱞᱮᱜᱮ᱾ ᱴᱟᱠᱟ ᱯᱚᱭᱥᱟ ᱫᱚ ᱜᱟᱹᱞᱛᱤᱧ ᱞᱟᱹᱭ ᱠᱮᱜᱼᱟ, ᱴᱟᱠᱟ ᱯᱚᱭᱥᱟ ᱫᱚ ᱢᱟᱱᱮ ᱱᱚᱰᱮᱱᱟᱜ ᱴᱟᱨᱢ ᱠᱟᱱᱟ, ᱤᱱᱰᱤᱭᱟ ᱨᱮᱱᱟᱜ ᱴᱟᱨᱢ ᱠᱟᱱᱟ᱾ ᱮᱴᱟᱜ ᱫᱤᱥᱚᱢ ᱨᱮ ᱪᱟᱞᱟᱣ ᱞᱮᱱᱠᱷᱟᱱ ᱪᱮᱫ ᱣᱟᱨᱰ ᱵᱚᱱ ᱤᱭᱩᱡᱟ ᱠᱟᱹᱣᱰᱤ ᱞᱮᱠᱷᱟ ᱥᱚᱢᱚᱭ, ᱚᱱᱟ ᱵᱚᱱ ᱪᱮᱫ ᱞᱮᱜᱮ ᱟᱹᱰᱤ ᱥᱢᱚᱞ ᱣᱮ ᱛᱮ, ᱵᱟᱝᱠᱷᱟᱱ ᱱᱚᱰᱮ ᱵᱳᱨᱰ ᱨᱮ ᱚᱞ ᱟᱠᱟᱱᱟ, ᱪᱚᱞᱚ ᱚᱱᱟ ᱵᱚᱱ ᱯᱷᱚᱞᱳ ᱞᱮᱜᱮ᱾ ᱤᱱᱰᱤᱭᱟ ᱨᱮ ᱡᱚᱠᱷᱚᱱ ᱵᱚᱱ ᱛᱟᱦᱮᱸ ᱠᱟᱱᱟ, ᱱᱚᱣᱟ ᱫᱚ ᱱᱳᱱ ᱠᱟᱛᱷᱟ ᱜᱮ ᱠᱟᱱᱟ, ᱤᱱᱰᱤᱭᱟ ᱨᱮᱫᱚ ᱨᱩᱯᱤ ᱠᱚ ᱵᱮᱵᱚᱦᱟᱨ ᱮᱫᱟ᱾ ᱨᱩᱯᱤ ᱨᱮᱱᱟᱜ ᱥᱤᱢᱵᱚᱞ ᱫᱚ ᱦᱩᱭᱩᱜ ᱠᱟᱱᱟ ᱱᱚᱜᱼᱚ ᱱᱚᱝᱠᱟ ᱢᱤᱫᱴᱟᱝ ᱨ ᱚᱞ ᱠᱟᱛᱮ ᱛᱟᱞᱟᱨᱮ ᱱᱚᱝᱠᱟ ᱢᱤᱫᱴᱟᱝ ᱫᱟᱜᱽ ᱛᱟᱦᱮᱱ ᱠᱟᱱᱟ, ᱱᱚᱣᱟ ᱫᱚ ᱨᱩᱯᱤ ᱨᱮᱱᱟᱜ ᱥᱤᱢᱵᱚᱞ᱾ ᱱᱮᱠᱥᱴ ᱫᱚ ᱦᱩᱭᱩᱜ ᱠᱟᱱᱟ ᱰᱚᱞᱟᱨ᱾ ᱰᱚᱞᱟᱨ ᱫᱚ ᱟᱹᱰᱤ ᱵᱮᱥ ᱞᱮᱠᱟ ᱯᱮ ᱟᱸᱡᱚᱢ ᱟᱠᱟᱫ ᱜᱮᱭᱟ, ᱡᱟᱦᱟᱸᱭ ᱯᱷᱮᱥᱵᱩᱠ ᱨᱮᱯᱮ ᱛᱟᱦᱮᱱ ᱠᱟᱱᱟ, ᱡᱟᱦᱟᱸᱭ ᱤᱭᱩᱴᱤᱭᱩᱵ ᱯᱮ ᱧᱮᱞ ᱮᱫᱟ, ᱱᱩᱠᱩ ᱫᱚᱠᱚ ᱵᱟᱰᱟᱭ ᱜᱮᱭᱟ ᱡᱮ ᱰᱚᱞᱟᱨ ᱨᱮᱱᱟᱜ ᱤᱢᱯᱚᱨᱴᱮᱱᱥ ᱫᱚ ᱛᱤᱱᱟᱹᱜ ᱠᱟᱱᱟ᱾ ᱟᱨ ᱰᱚᱞᱟᱨ ᱣᱟᱨᱰ ᱫᱚ ᱟᱹᱰᱤ ᱱᱳᱱ ᱣᱟᱨᱰ ᱜᱮ ᱠᱟᱱᱟ᱾ ᱵᱟᱴ ᱰᱚᱞᱟᱨ ᱫᱚ ᱚᱠᱟᱨᱮ ᱵᱮᱵᱚᱦᱟᱨᱚᱜ ᱠᱟᱱᱟ, ᱪᱚᱞᱚ ᱵᱚᱱ ᱵᱟᱰᱟᱭ ᱞᱮᱜᱮ᱾ ᱰᱚᱞᱟᱨ ᱫᱚ ᱵᱮᱵᱚᱦᱟᱨᱚᱜ ᱠᱟᱱᱟ USA ᱨᱮ, United States of America, North America ᱨᱮᱱᱟᱜ ᱢᱤᱫᱴᱟᱝ ᱠᱟᱱᱴᱨᱤ ᱠᱟᱱᱟ USA᱾ ᱫᱮᱱ ᱦᱩᱭᱩᱜ ᱠᱟᱱᱟ ᱠᱟᱱᱟᱰᱟ, ᱚᱸᱰᱮ ᱦᱚᱸᱠᱚ ᱵᱮᱵᱚᱦᱟᱨ ᱫᱟ ᱰᱚᱞᱟᱨ᱾ ᱱᱮᱠᱥᱴ ᱫᱚ ᱦᱩᱭᱩᱜ ᱠᱟᱱᱟ ᱚᱥᱴᱨᱮᱞᱤᱭᱟ, ᱚᱸᱰᱮ ᱦᱚᱸ ᱵᱮᱵᱚᱦᱟᱨᱚᱜ ᱠᱟᱱᱟ ᱱᱚᱣᱟ ᱰᱚᱞᱟᱨ ᱜᱮ, ᱵᱟᱴ ᱠᱟᱹᱴᱤᱡ ᱧᱩᱛᱩᱢ ᱪᱮᱧᱡᱚᱜᱼᱟ᱾ ᱡᱮᱢᱚᱱ USA ᱫᱚ ᱦᱩᱭᱩᱜ ᱠᱟᱱᱟ USN dollar, Canada ᱫᱚᱠᱚ ᱢᱮᱱᱟ ᱠᱟᱱᱟᱰᱟ ᱨᱮᱱᱟᱜ ᱰᱚᱞᱟᱨ, ᱚᱥᱴᱨᱮᱞᱤᱭᱟ ᱫᱚᱠᱚ ᱦᱩᱭᱩᱜ ᱠᱟᱱᱟ ᱚᱥᱴᱨᱮᱞᱤᱭᱟ ᱨᱮᱱᱟᱜ ᱰᱚᱞᱟᱨ, ᱱᱚᱝᱠᱟ ᱠᱟᱹᱴᱤᱡ ᱠᱟᱹᱴᱤᱡ ᱧᱩᱛᱩᱢ ᱪᱮᱧᱡᱚᱜ ᱠᱟᱱᱟ᱾ ᱢᱮᱠᱥᱤᱠᱳ, ᱟᱨᱡᱮᱱᱴᱤᱱᱟ, ᱚᱸᱰᱮ ᱦᱚᱸ ᱱᱚᱣᱟᱴᱟᱜ ᱥᱤᱢᱵᱚᱞ ᱜᱮᱠᱚ ᱵᱮᱵᱚᱦᱟᱨᱟ, ᱵᱟᱴ ᱧᱩᱛᱩᱢ ᱫᱚ ᱠᱟᱹᱴᱤᱡ ᱟᱞᱟᱫᱟ ᱦᱩᱭᱩᱜ ᱠᱟᱱᱟ᱾ ᱩᱱ ᱥᱚᱢᱚᱭ ᱫᱚᱠᱚ ᱢᱮᱱᱟ ᱢᱮᱠᱥᱤᱠᱟᱱ ᱯᱮᱥᱳ ᱥᱮ ᱟᱨᱡᱮᱱᱴᱤᱱᱟᱱ ᱯᱮᱥᱳ, ᱵᱟᱴ ᱥᱤᱢᱵᱚᱞ ᱫᱚ ᱱᱚᱝᱠᱟ ᱜᱮ ᱛᱟᱦᱮᱱ ᱠᱟᱱᱟ᱾ ᱛᱚ ᱤᱱᱰᱤᱭᱟ ᱥᱟᱶ ᱨᱤᱞᱮᱥᱚᱱ ᱫᱚ ᱪᱮᱫᱠᱟ ᱦᱩᱭᱱᱟ ᱠᱟᱹᱣᱰᱤ ᱨᱮᱱᱟᱜ? ᱡᱟᱦᱟᱸ USA ᱨᱮᱱᱟᱜ ᱰᱚᱞᱟᱨ ᱛᱟᱦᱮᱱ ᱠᱟᱱᱟ, ᱤᱱᱰᱤᱭᱟᱱ ᱦᱚᱲ ᱡᱩᱫᱤ ᱚᱸᱰᱮ ᱪᱟᱞᱟᱜᱼᱟᱭ, 1 ᱰᱚᱞᱟᱨ ᱨᱮᱱᱟᱜ ᱡᱤᱱᱤᱥᱮ ᱠᱤᱨᱤᱧᱟ, ᱩᱱᱤ ᱫᱚ ᱚᱞᱢᱳᱥᱴ ᱮᱢ ᱦᱩᱭᱩᱜ ᱛᱟᱭᱟ 89, 90 ᱵᱟᱝᱠᱷᱟᱱ 91 ᱨᱩᱯᱤᱥ᱾ ᱱᱚᱣᱟ ᱯᱮᱭᱟ ᱱᱚᱢᱵᱚᱨ ᱤᱧ ᱞᱟᱹᱭ ᱠᱮᱜᱼᱟ, ᱪᱮᱫᱟᱜ ᱥᱮ ᱟᱯ ᱮᱱᱰ ᱰᱟᱣᱩᱱ ᱦᱩᱭᱩᱜ ᱜᱮᱭᱟ ᱠᱟᱨᱮᱱᱥᱤ ᱨᱮᱱᱟᱜ ᱱᱚᱣᱟ ᱡᱚ ᱵᱷᱮᱞᱩ ᱛᱟᱦᱮᱱ ᱠᱟᱱᱟ, ᱟᱯ ᱮᱱᱰ ᱰᱟᱣᱩᱱᱚᱜ ᱜᱮᱭᱟ᱾ ᱛᱚ ᱛᱮᱦᱮᱧᱟᱜ ᱰᱮᱴ ᱨᱮ ᱚᱱᱠᱟ ᱫᱚ ᱱᱤᱛᱚᱜ ᱦᱚᱸ 89 ᱨᱩᱯᱤᱥ ᱜᱮ ᱪᱟᱞᱟᱜ ᱠᱟᱱᱟ, ᱠᱤᱪᱷᱩ ᱫᱤᱱ ᱞᱟᱦᱟ ᱜᱮ 91 ᱨᱩᱯᱤᱥ ᱦᱚᱸ ᱛᱟᱦᱮᱸ ᱠᱟᱱᱟ᱾ ᱚᱱᱠᱟ ᱜᱮ ᱠᱟᱱᱟᱰᱟ, ᱚᱥᱴᱨᱮᱞᱤᱭᱟ, ᱩᱱᱠᱩᱣᱟᱜ ᱦᱚᱸ ᱠᱟᱹᱴᱤᱡ ᱵᱷᱮᱞᱩ ᱟᱞᱟᱫᱟ ᱜᱮᱭᱟ᱾ ᱚᱥᱴᱨᱮᱞᱤᱭᱟ ᱨᱮ ᱡᱮᱢᱚᱱ ᱛᱟᱦᱮᱱ ᱠᱟᱱᱟ, 1 ᱰᱚᱞᱟᱨ ᱨᱮᱱᱟᱜ ᱡᱟᱦᱟᱸ ᱡᱤᱱᱤᱥ ᱠᱤᱨᱤᱧᱚᱜᱼᱟ ᱚᱥᱴᱨᱮᱞᱤᱭᱟ ᱨᱮ, ᱛᱚ ᱟᱵᱚ ᱵᱷᱟᱨᱚᱛ ᱫᱤᱥᱚᱢ ᱨᱮᱱ ᱦᱚᱲ ᱫᱚ ᱚᱞᱢᱳᱥᱴ 60 ᱨᱩᱯᱤᱥ ᱮᱢ ᱦᱩᱭᱩᱜ ᱛᱟᱵᱚᱱᱟ᱾ ᱛᱚ ᱚᱸᱰᱮᱱᱟᱜ ᱰᱚᱞᱟᱨ ᱵᱷᱮᱞᱩ 60 ᱨᱩᱯᱤᱥ ᱤᱱᱰᱤᱭᱟᱱ ᱵᱷᱮᱞᱩ ᱥᱟᱶ᱾ ᱱᱚᱣᱟ ᱫᱚ ᱦᱩᱭᱩᱜ ᱠᱟᱱᱟ ᱯᱟᱣᱩᱱᱰ ᱨᱮᱱᱟᱜ ᱥᱤᱢᱵᱚᱞ, L ᱞᱮᱠᱟᱱᱟᱜ ᱚᱞ ᱠᱟᱛᱮ ᱦᱚᱸᱜᱼᱚ ᱱᱚᱝᱠᱟᱱᱟᱜ᱾ ᱱᱚᱣᱟ ᱫᱚ ᱵᱮᱵᱚᱦᱟᱨᱚᱜ ᱠᱟᱱᱟ ᱤᱭᱩᱠᱮ ᱨᱮ᱾ ᱟᱨ ᱱᱚᱣᱟ ᱫᱚ ᱦᱩᱭᱩᱜ ᱠᱟᱱᱟ ᱟᱹᱰᱤ ᱜᱮ ᱠᱚᱥᱴᱞᱤ ᱵᱷᱟᱨᱚᱛ ᱛᱩᱞᱚᱱᱟ ᱡᱟᱦᱟᱸ ᱡᱩᱫᱤ ᱦᱩᱭᱩᱜ ᱠᱚᱢᱯᱮᱭᱟᱨ ᱠᱷᱚᱱ, ᱪᱮᱫᱟᱜ ᱥᱮ ᱚᱸᱰᱮᱱᱟᱜ ᱡᱟᱦᱟᱸ ᱢᱤᱫᱴᱟᱝ 1 ᱤᱭᱩᱠᱮ ᱡᱟᱦᱟᱸ ᱯᱟᱣᱩᱱᱰ ᱤᱭᱩᱡᱚᱜ ᱠᱟᱱᱟ, ᱵᱷᱟᱨᱚᱛ ᱫᱤᱥᱚᱢ ᱨᱮᱱ ᱦᱚᱲ ᱫᱚ ᱚᱞᱢᱳᱥᱴ 121 ᱨᱩᱯᱤᱥ ᱮᱢ ᱦᱩᱭᱩᱜ ᱛᱟᱵᱚᱱᱟ᱾ ᱛᱚ ᱵᱷᱮᱞᱩ ᱫᱚ ᱟᱹᱰᱤ ᱜᱮ ᱵᱮᱥᱤᱭᱟ᱾